ᱜᱚᱢᱠᱮ ᱠᱚ, ᱢᱟᱹᱡᱷᱤ ᱠᱚᱢᱟ ᱵᱟᱝ ᱠᱚ ᱵᱤᱪᱟᱹᱨᱮᱫ ᱠᱟᱱᱟ, ᱫᱮᱞᱟ ᱮᱱᱠᱷᱟᱱ ᱤᱧᱤᱧ ᱵᱤᱪᱟᱹᱨᱮᱫ ᱠᱟᱱᱟ ᱠᱚᱲᱟ ᱠᱚᱣᱟᱜ ᱡᱚᱞᱚᱱ᱾ ᱪᱮᱫᱟᱜ ᱥᱮ 65 ᱵᱚᱪᱷᱚᱨ ᱨᱮᱱ ᱦᱟᱲᱟᱢ ᱟᱨ 14 ᱵᱚᱪᱷᱚᱨ ᱨᱮᱱ ᱠᱩᱲᱤ, ᱩᱱᱠᱤᱱ ᱠᱤᱱ ᱵᱟᱯᱞᱟ ᱟᱠᱟᱱᱟ, ᱡᱩᱨᱤᱯᱟᱹᱨᱤ ᱠᱟᱱᱟ ᱠᱤᱱ ᱵᱚᱞᱮ, ᱱᱚᱝᱠᱟ ᱢᱮᱱ ᱠᱟᱛᱮ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ᱾ ᱠᱚᱲᱟ ᱦᱚᱸ ᱟᱹᱰᱤ ᱟᱸᱴ ᱠᱚ ᱥᱮᱭᱟᱨᱮᱫ ᱠᱟᱱᱟ, ᱠᱩᱲᱤ ᱠᱚᱦᱚᱸ ᱟᱹᱰᱤ ᱟᱸᱴ ᱠᱚ ᱥᱮᱭᱟᱨᱮᱫ ᱠᱟᱱᱟ᱾ ᱢᱮᱱᱠᱷᱟᱱ ᱰᱷᱮᱨ ᱠᱷᱚᱱ ᱰᱷᱮᱨ ᱠᱚᱲᱟ ᱠᱚᱫᱚ ᱟᱹᱰᱤ ᱡᱚᱞᱚᱱ ᱠᱚ ᱯᱷᱤᱞᱮᱫ ᱠᱟᱱᱟ, ᱢᱟᱱᱮ ᱡᱚᱞᱚᱱ ᱠᱚ ᱟᱹᱭᱠᱟᱹᱣᱮᱫ ᱠᱟᱱᱟ, ᱦᱤᱝᱥᱟᱹ ᱦᱤᱸᱫᱤᱡᱚᱜ ᱠᱟᱱᱟ ᱠᱚ᱾ ᱪᱤᱠᱟᱹᱛᱮ ᱱᱩᱭ ᱠᱩᱲᱤ ᱫᱚ ᱦᱟᱲᱟᱢ ᱴᱷᱮᱡ ᱮ ᱡᱟᱶᱟᱭᱮᱱᱟ? ᱮᱱᱠᱷᱟᱱ ᱪᱮᱫ ᱫᱩᱠ? ᱚᱠᱚᱭ ᱫᱚᱠᱚ ᱢᱮᱱᱮᱫ ᱠᱟᱱᱟ ᱡᱮ ᱵᱟᱝ, ᱱᱩᱭ ᱠᱩᱲᱤ ᱫᱚ ᱠᱚᱲᱟ ᱥᱚᱸᱜᱮ ᱞᱚᱴᱜᱚᱴ ᱛᱟᱦᱮᱸ ᱠᱟᱱ ᱛᱟᱭᱟ, ᱚᱠᱚᱭ ᱫᱚᱠᱚ ᱢᱮᱱᱮᱫ ᱠᱟᱱ ᱛᱟᱭᱟ ᱫᱤᱠᱩ ᱠᱚᱲᱟ ᱥᱚᱸᱜᱮ ᱞᱚᱴᱜᱚᱴ ᱛᱟᱦᱮᱸ ᱠᱟᱱ ᱛᱟᱭᱟ, ᱟᱨᱦᱚᱸ ᱟᱭᱢᱟ ᱠᱤᱪᱷᱩ᱾ ᱡᱟᱦᱟᱱᱟᱜ ᱩᱯᱟᱹᱭ ᱵᱟᱝ ᱧᱟᱢ ᱠᱟᱛᱮ ᱱᱩᱭ ᱦᱟᱲᱟᱢ ᱴᱷᱮᱡ ᱡᱟᱶᱟᱭ ᱠᱟᱱᱟ, ᱚᱱᱠᱟ ᱠᱚ ᱢᱮᱱᱮᱫ ᱠᱟᱱᱟ ᱠᱚ, ᱠᱚᱢᱮᱱᱴ ᱮᱫ ᱠᱟᱱᱟ ᱠᱚ᱾ ᱠᱚᱢᱮᱱᱴ ᱵᱚᱠᱥ ᱨᱮ ᱥᱮᱱ ᱠᱟᱛᱮ ᱯᱮ ᱪᱮᱠ ᱫᱟᱲᱮᱭᱟᱜᱼᱟ᱾ ᱟᱯᱮ ᱱᱤᱭᱟᱹ ᱤᱧᱟᱹᱜ ᱠᱚᱢᱮᱱᱴᱥ ᱨᱮ ᱥᱮᱱ ᱠᱟᱛᱮ ᱦᱚᱸ ᱪᱮᱠ ᱯᱮ ᱥᱮ ᱦᱟᱸᱜ, ᱧᱮᱞ ᱟᱯᱮ ᱚᱠᱚᱭ ᱚᱠᱟ ᱞᱮᱠᱟ ᱠᱚ ᱠᱚᱢᱮᱱᱴ ᱮᱫ ᱠᱟᱱᱟ᱾ ᱚᱠᱚᱭ ᱫᱚᱠᱚ ᱢᱮᱱᱫᱟ ᱱᱩᱭ ᱠᱩᱲᱤ ᱫᱚ ᱟᱹᱰᱤ ᱨᱮᱸᱜᱮᱡ ᱜᱮᱭᱟᱭ ᱟᱨ ᱚᱱᱟᱛᱮ ᱱᱩᱭ ᱫᱚ ᱡᱚᱢ ᱵᱟᱧᱪᱟᱜ ᱞᱟᱹᱜᱤᱫ ᱛᱮ ᱱᱩᱭ ᱦᱟᱲᱟᱢ ᱴᱷᱮᱡ ᱮ ᱪᱟᱞᱟᱣ ᱟᱠᱟᱱᱟ, ᱱᱩᱭ ᱦᱟᱲᱟᱢᱟᱜ ᱫᱚ ᱠᱤᱥᱟᱹᱬ ᱜᱮᱭᱟᱭ, ᱚᱱᱟᱛᱮ ᱱᱩᱭ ᱴᱷᱮᱡ ᱮ ᱡᱟᱶᱟᱭ ᱟᱠᱟᱱᱟ᱾ ᱦᱟᱲᱟᱢ ᱜᱮ ᱨᱮᱦᱚᱸᱭ, ᱢᱮᱱᱠᱷᱟᱱ ᱵᱮᱜᱚᱨ ᱡᱚᱢ ᱛᱮ ᱛᱚ ᱟᱨ ᱵᱟᱭ ᱜᱩᱡᱩᱜᱼᱟ᱾ ᱚᱠᱚᱭ ᱫᱚᱠᱚ ᱢᱮᱱᱫᱟ ᱡᱮ ᱵᱟᱝ, ᱱᱩᱭ ᱦᱟᱲᱟᱢᱟᱜ ᱫᱚ ᱮᱠᱫᱚᱢ ᱢᱟᱱᱮ ᱨᱟᱱᱮ ᱵᱟᱰᱟᱭᱟ ᱱᱩᱭ ᱦᱟᱲᱟᱢ ᱫᱚ, ᱚᱱᱟᱛᱮ ᱱᱩᱭ ᱠᱩᱲᱤ ᱨᱟᱱ ᱟᱠᱟᱫᱮᱭᱟ᱾ ᱟᱨᱦᱚᱸ ᱟᱭᱢᱟ ᱦᱚᱲᱟᱜ ᱟᱭᱢᱟ ᱨᱚᱠᱚᱢ ᱵᱷᱮᱡᱟᱞ ᱵᱷᱮᱡᱟᱞ ᱫᱤᱢᱟᱜᱽ ᱥᱮᱴᱤᱝ ᱠᱟᱛᱮ ᱠᱚ ᱠᱚᱢᱮᱱᱴᱥ ᱮᱫ ᱠᱟᱱᱟ᱾ ᱠᱚᱢᱮᱱᱴᱥ ᱵᱚᱠᱥ ᱨᱮ ᱥᱮᱱ ᱠᱟᱛᱮ ᱯᱮ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱥᱟᱹᱨᱤᱭᱟᱜ ᱠᱟᱱᱟ ᱟᱨ ᱥᱮ ᱮᱲᱮᱭᱟᱜ ᱠᱟᱱᱟ ᱱᱤᱭᱟᱹ ᱵᱷᱤᱰᱤᱭᱳ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱡᱚᱛᱚ ᱦᱚᱲ ᱜᱮᱠᱚ ᱢᱮᱱᱫᱟ ᱱᱤᱭᱟᱹ ᱫᱚ ᱡᱩᱨᱤᱯᱟᱹᱨᱤ, ᱦᱟᱲᱟᱢ ᱡᱟᱶᱟᱭ ᱥᱮᱨᱮᱧ ᱥᱤᱠ, ᱦᱟᱲᱟᱢ ᱡᱟᱶᱟᱭ ᱨᱮᱠᱚ ᱡᱟᱶᱟᱭ ᱠᱮᱫ ᱢᱮᱭᱟ, ᱱᱤᱛ ᱦᱚᱸ ᱢᱮᱱᱟᱜ ᱜᱮᱭᱟ᱾ ᱢᱮᱱᱠᱷᱟᱱ ᱟᱹᱰᱤ ᱜᱟᱱ ᱡᱟᱭᱜᱟ ᱨᱮ ᱱᱚᱝᱠᱟ ᱦᱚᱸ ᱧᱮᱞ ᱠᱟᱱᱟ ᱥᱤᱨᱤᱭᱟᱥᱞᱤ, ᱡᱮ ᱴᱩᱣᱟᱹᱨ ᱜᱤᱫᱽᱨᱟᱹ ᱮᱸᱜᱟᱛ ᱛᱮ ᱦᱚᱸ ᱵᱟᱹᱱᱩᱭᱟ, ᱟᱯᱟᱛ ᱛᱮ ᱦᱚᱸ ᱵᱟᱹᱱᱩᱭᱟ, ᱢᱟᱢᱟ ᱦᱟᱛᱚᱢ, ᱟᱡ ᱦᱚᱯᱚᱱ ᱵᱟ ᱛᱟᱠᱚ ᱪᱤᱞᱤ ᱦᱚᱸ ᱵᱟᱹᱱᱩᱜ ᱠᱟᱜ ᱠᱚᱣᱟ᱾ ᱟᱨ ᱚᱱᱠᱟ ᱡᱟᱭᱜᱟ ᱨᱮᱠᱚ ᱴᱩᱣᱟᱹᱨᱚᱜ ᱠᱟᱱᱟ, ᱪᱤᱞᱤ ᱠᱷᱟᱱ ᱪᱤᱞᱤ ᱜᱮ ᱵᱟᱹᱱᱩᱜ ᱠᱚ ᱛᱟᱠᱚᱣᱟ᱾ ᱢᱤᱫᱴᱮᱡ ᱜᱮ ᱱᱚᱜᱼᱚ ᱱᱚᱝᱠᱟ ᱥᱟᱢᱟᱝ ᱠᱩᱲᱤ ᱜᱤᱫᱽᱨᱟᱹᱭ ᱵᱟᱧᱪᱟᱜ ᱠᱟᱱᱟ ᱟᱨ ᱩᱱᱤ ᱠᱩᱲᱤ ᱜᱤᱫᱽᱨᱟᱹ ᱦᱟᱲᱟᱢ ᱡᱟᱶᱟᱭ ᱨᱮ ᱡᱟᱶᱟᱭ ᱟᱠᱟᱱᱟ, ᱱᱚᱝᱠᱟᱱᱟᱜ ᱟᱹᱰᱤ ᱜᱟᱱ ᱢᱮᱱᱟᱜᱼᱟ, ᱟᱹᱰᱤ ᱜᱟᱱ᱾ ᱟᱯᱮ ᱚᱱᱟ ᱥᱩᱨ ᱥᱩᱯᱩᱨ ᱠᱚᱨᱮ ᱦᱚᱸ ᱧᱮᱞ ᱞᱮᱜᱟᱭ ᱯᱮ, ᱧᱟᱢ ᱟᱯᱮ ᱱᱚᱝᱠᱟᱱᱟᱜ ᱜᱷᱚᱴᱚᱱᱟ᱾ ᱟᱫᱚ ᱠᱤᱪᱷᱩ ᱜᱟᱱ ᱫᱚ ᱥᱩᱠ ᱛᱮᱦᱚᱸ ᱱᱚᱝᱠᱟᱱᱟᱜ ᱥᱩᱠ ᱧᱟᱢ ᱠᱚᱨᱛᱮ ᱜᱮᱞᱮ ᱱᱚᱝᱠᱟᱱᱟᱜ ᱫᱩᱠ ᱧᱟᱢᱚᱜ ᱠᱟᱱᱟ, ᱟᱨ ᱱᱚᱝᱠᱟᱱᱟᱜ ᱫᱩᱠ ᱧᱮᱞ ᱠᱟᱛᱮ ᱚᱠᱚᱭ ᱫᱚ ᱥᱩᱠ ᱠᱚ ᱧᱟᱢᱮᱫ ᱠᱟᱱᱟ᱾ ᱢᱮᱱᱠᱷᱟᱱ ᱵᱟᱱᱟᱨ ᱜᱮ ᱦᱤᱥᱟᱹᱵ ᱠᱤᱛᱟᱹᱵ ᱠᱟᱛᱮ ᱧᱮᱞ ᱞᱮᱠᱷᱟᱱ ᱡᱩᱨᱤ ᱜᱮᱭᱟ, ᱡᱩᱯᱩᱨᱤ ᱜᱮᱭᱟ᱾ ᱪᱮᱫᱟᱜ ᱥᱮ ᱥᱮᱨᱮᱧ ᱢᱟ ᱟᱹᱰᱤ ᱨᱟᱹᱥᱠᱟᱹᱭ ᱥᱮᱨᱮᱧᱮᱫ ᱠᱟᱱᱟ, ᱨᱤᱞᱥ ᱮ ᱵᱮᱱᱟᱣᱮᱫ ᱠᱟᱱᱟ ᱱᱩᱭ ᱠᱩᱲᱤ, ᱪᱮᱫᱟᱜ ᱥᱮ ᱟᱹᱰᱤ ᱨᱟᱹᱥᱠᱟᱹ ᱨᱮ ᱢᱮᱱᱟᱭᱟ᱾ ᱮᱱᱠᱷᱟᱱ ᱟᱢ ᱠᱚᱲᱟ ᱦᱚᱸᱢ ᱪᱤᱠᱟᱭᱟ? ᱱᱤᱛ ᱠᱟᱛᱮ ᱨᱮᱱ 14 ᱵᱚᱪᱷᱚᱨ ᱨᱮᱱ ᱠᱚᱲᱟ 35 ᱵᱚᱪᱷᱚᱨ ᱨᱮᱱ ᱠᱩᱲᱤ ᱠᱚ ᱤᱫᱤᱭᱮᱫ ᱠᱚᱣᱟ, ᱵᱟᱯᱞᱟᱭᱮᱫ ᱠᱚᱣᱟ ᱠᱚ᱾ ᱟᱨ 60 ᱵᱚᱪᱷᱚᱨ, 65 ᱵᱚᱪᱷᱚᱨ ᱨᱮᱱ ᱦᱟᱲᱟᱢ ᱦᱚᱲ ᱫᱚ 14 ᱵᱚᱪᱷᱚᱨ ᱨᱮᱱ ᱠᱩᱲᱤ ᱠᱚ ᱵᱟᱯᱞᱟᱭᱮᱫ ᱠᱚᱣᱟ᱾ ᱢᱟᱱᱮ ᱡᱟᱢᱟᱱᱟ ᱯᱟᱥᱮᱡ ᱩᱞᱴᱟᱹᱣ ᱟᱠᱟᱱᱟ᱾ ᱱᱤᱭᱟᱹ ᱫᱷᱟᱹᱨᱛᱤ ᱨᱮᱭᱟᱜ ᱟᱭᱤᱱ ᱠᱟᱹᱱᱩᱱ ᱠᱚ ᱪᱮᱫ ᱞᱮᱠᱟ ᱯᱟᱥᱮᱡ ᱱᱟᱥᱮᱭᱟᱜ ᱦᱚᱲᱟᱜ ᱵᱚᱦᱚᱜ ᱨᱮ ᱵᱤᱪᱟᱹᱨ ᱫᱷᱟᱨᱟ ᱠᱚ ᱵᱚᱫᱚᱞ ᱧᱚᱜ ᱟᱠᱟᱱᱟ᱾ ᱚᱱᱠᱟ ᱞᱮᱠᱟᱛᱮ ᱱᱚᱝᱠᱟᱱᱟᱜ ᱜᱷᱚᱴᱚᱱᱟ ᱵᱚᱱ ᱧᱮᱞ ᱵᱟᱲᱟᱭᱮᱫ ᱠᱟᱱᱟ᱾ ᱢᱟ ᱮᱱᱠᱷᱟᱱ ᱟᱯᱮ ᱦᱚᱸ ᱧᱮᱞ ᱯᱮ, ᱤᱧ ᱦᱚᱸᱧ ᱧᱮᱞ ᱮᱫᱟ᱾ ᱟᱯᱮᱭᱟᱜ ᱢᱚᱱᱮ ᱨᱮᱭᱟᱜ ᱠᱟᱛᱷᱟ ᱪᱮᱫ ᱠᱟᱱᱟ, ᱟᱯᱮᱭᱟᱜ ᱠᱚᱢᱮᱱᱴᱥ ᱵᱚᱠᱥ ᱨᱮ ᱚᱞ ᱛᱟᱵᱚᱱ ᱯᱮ᱾ ᱵᱟᱯᱮ ᱚᱞ ᱞᱮᱠᱷᱟᱱ ᱤᱧ ᱟᱨᱦᱚᱸ ᱪᱮᱠᱟᱛᱤᱧ ᱵᱩᱡᱷᱟᱹᱣᱟ? ᱠᱚᱲᱟ ᱠᱚ ᱚᱠᱚᱭ ᱠᱚ ᱡᱚᱞᱚᱱ ᱯᱮ ᱵᱩᱡᱷᱟᱹᱣ ᱮᱫᱟ ᱱᱤᱭᱟᱹ ᱵᱷᱤᱰᱤᱭᱳ ᱧᱮᱞᱛᱮ, ᱦᱟᱲᱟᱢ ᱡᱟᱶᱟᱭ ᱧᱮᱞᱛᱮ, 14 ᱵᱚᱪᱷᱚᱨ ᱨᱮᱱ ᱠᱩᱲᱤ, ᱦᱟᱨᱟ ᱜᱚᱫᱚᱜ ᱠᱩᱲᱤ, ᱦᱟᱲᱟᱢ ᱴᱷᱮᱡ ᱡᱟᱶᱟᱭ ᱮᱱᱟ, ᱚᱠᱚᱭ ᱠᱚ ᱡᱚᱞᱚᱱ ᱯᱮ ᱟᱹᱭᱠᱟᱹᱣ ᱮᱫᱟ, ᱟᱯᱮ ᱠᱚᱢᱮᱱᱴᱥ ᱵᱚᱠᱥ ᱨᱮ ᱚᱞ ᱯᱮ, ᱛᱟᱠᱤ ᱤᱧ ᱱᱚᱝᱠᱟ ᱱᱚᱣᱟ ᱠᱚᱢᱮᱱᱴᱥ ᱤᱧ ᱥᱚᱫᱚᱨᱟ, ᱚᱱᱠᱟ ᱠᱚᱢᱮᱱᱴᱥ ᱤᱧ ᱥᱚᱫᱚᱨᱟ, ᱛᱟᱠᱤ ᱦᱟᱨᱟ ᱜᱚᱫᱚᱜ ᱠᱩᱲᱤ ᱟᱨ ᱦᱟᱲᱟᱢ ᱡᱟᱶᱟᱭ ᱨᱮ ᱵᱟᱝ ᱠᱚ ᱡᱟᱶᱟᱭᱚᱜ ᱢᱟ᱾ ᱚᱠᱚᱭᱮ ᱵᱤᱪᱟᱹᱨᱟ? ᱦᱟᱲᱟᱢ ᱟᱵᱚᱨᱮᱱ ᱢᱟᱹᱡᱷᱤ ᱠᱚᱢᱟ ᱱᱮᱛᱟᱨ ᱵᱟᱝ ᱠᱚ ᱵᱤᱪᱟᱹᱨᱮᱫ ᱠᱟᱱ᱾ ᱤᱧᱤᱧ ᱥᱮᱴᱮᱨ ᱟᱠᱟᱱᱟ ᱱᱟᱦᱟᱜ ᱱᱚᱜᱼᱚᱭ ᱪᱮᱱᱮᱞ ᱨᱮ, ᱤᱭᱩᱴᱤᱭᱩᱵ ᱨᱮ, ᱟᱨ ᱵᱚᱱ ᱱᱚᱰᱮ ᱵᱚᱱ ᱵᱤᱪᱟᱹᱨᱟ᱾ ᱫᱮᱞᱟ ᱠᱷᱟᱱ ᱠᱚᱢᱮᱱᱴᱥ ᱯᱮ ᱟᱨ ᱥᱮᱭᱟᱨ ᱛᱟᱵᱚ ᱯᱮ ᱯᱷᱮᱥᱵᱩᱠ ᱨᱮ᱾ ᱚᱠᱚᱭ ᱯᱮ ᱧᱮᱞᱮᱫ ᱠᱟᱱᱟ ᱟᱯᱱᱟᱨᱟᱜ ᱤᱭᱟᱹ ᱨᱮ, ᱟᱢᱟᱜ ᱯᱷᱮᱥᱵᱩᱠ ᱨᱮᱭᱟᱜ ᱟᱭᱰᱤ ᱨᱮ ᱟᱨ ᱦᱳᱣᱟᱴᱥᱮᱯ ᱠᱚᱨᱮ ᱟᱯᱮ ᱥᱮᱭᱟᱨ ᱯᱮ, ᱛᱟᱠᱤ ᱠᱩᱲᱤ ᱠᱚ ᱠᱚ ᱵᱩᱡᱷᱟᱹᱣ ᱫᱟᱲᱮᱭᱟᱜᱼᱟ, ᱵᱟᱝ ᱦᱟᱲᱟᱢ ᱡᱟᱶᱟᱭ ᱨᱮᱫᱚ ᱵᱟᱝ ᱡᱟᱶᱟᱭ ᱦᱩᱭᱩᱜᱼᱟ ᱱᱚᱝᱠᱟ, ᱟᱨ ᱵᱟᱝᱠᱷᱟᱱ ᱱᱚᱜᱼᱚ ᱱᱚᱝᱠᱟ ᱠᱚ ᱴᱨᱳᱞᱟ᱾ ᱡᱚᱦᱟᱨ ᱜᱮ, ᱤᱧ ᱜᱮ ᱵᱷᱤᱢ ᱥᱚᱨᱮᱱ, ᱱᱚᱝᱠᱟ ᱜᱮ ᱧᱮᱞ ᱛᱟᱵᱚ ᱯᱮ᱾